ᱤᱱᱥᱴᱟ ᱨᱮ ᱥᱴᱳᱨᱤ ᱞᱟᱵᱷ ᱥᱟᱨᱪ ᱜᱚᱫ ᱞᱮᱢ᱾ ᱦᱟᱸ, AI ᱵᱟᱞᱟ ᱯᱷᱳᱴᱳ ᱧᱮᱞᱛᱮ ᱤᱥᱠ ᱦᱩᱭ ᱞᱮᱱ᱾ ᱤᱱᱥᱴᱟ ᱨᱮ ᱥᱴᱳᱨᱤ ᱞᱟᱵᱷ ᱥᱴᱟᱨᱴ ᱜᱚᱫ ᱞᱮᱱ᱾ ᱧᱟᱯᱟᱢ ᱵᱤᱫᱟᱹᱞ ᱛᱮ ᱥᱟᱢᱟᱝ ᱨᱮ ᱢᱟᱹᱭ᱾ ᱡᱚᱦᱟᱨ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱜᱮ ᱥᱟᱹᱜᱩᱱ ᱫᱟᱨᱟᱢ᱾ ᱟᱥᱟᱭ ᱫᱟᱹᱧ ᱢᱚᱡᱽ ᱜᱮ ᱢᱮᱱᱟᱜ ᱯᱮᱭᱟ, ᱡᱟᱹᱱᱤᱡ ᱢᱚᱡᱽ ᱵᱚᱱ ᱛᱟᱦᱮᱸ ᱞᱮᱱ ᱠᱷᱟᱡ ᱜᱮ᱾ ᱛᱚ ᱜᱟᱛᱮ ᱠᱚ, ᱟᱹᱰᱤ ᱫᱷᱟᱢᱟᱠᱟᱫᱟᱨ ᱵᱷᱤᱰᱤᱭᱳ ᱟᱹᱜᱩ ᱛᱮ ᱦᱮᱡ ᱥᱮᱴᱮᱨ ᱠᱟᱱᱟ, ᱡᱟᱦᱟᱸ ᱫᱚ ᱟᱹᱰᱤ ᱥᱟᱨᱟ ᱤᱭᱩᱴᱩᱵᱽ ᱪᱮᱱᱮᱞ ᱠᱚ ᱨᱤᱞᱤᱡᱽ ᱛᱟᱵᱚᱱᱟ, ᱥᱟᱶᱛᱮ ᱟᱹᱰᱤ ᱡᱷᱩᱢᱠᱟ ᱜᱮ ᱢᱮᱱᱟᱜᱼᱟ, ᱥᱟᱶᱛᱮ ᱟᱹᱰᱤ ᱜᱟᱫᱮᱞ ᱜᱟᱫᱮᱞ ᱱᱤᱭᱟᱹ ᱨᱮ ᱰᱟᱱᱥᱟᱨ ᱠᱚ ᱢᱮᱱᱟᱜ ᱠᱚᱣᱟ᱾ ᱛᱚ ᱚᱱᱟᱜᱮ ᱛᱮᱦᱮᱧᱟᱜ ᱵᱷᱤᱰᱤᱭᱳ ᱨᱮᱵᱚᱱ ᱵᱟᱲᱟᱭᱟ᱾ ᱛᱚ ᱮᱦᱚᱵ ᱠᱷᱚᱱ ᱢᱩᱪᱟᱹᱫ ᱫᱷᱟᱹᱨᱤᱡ ᱡᱚᱲᱟᱣ ᱛᱟᱦᱮᱱ ᱛᱟᱵᱚᱱ ᱯᱮ᱾ ᱪᱮᱫ ᱪᱮᱱᱮᱞ ᱠᱚ ᱨᱤᱞᱤᱡᱽ ᱛᱟᱵᱚᱱᱟ ᱯᱩᱨᱟᱹ ᱰᱤᱴᱮᱞᱥ ᱛᱮᱧ ᱞᱟᱹᱭ ᱟᱵᱚᱱᱟ, ᱥᱟᱶᱛᱮ ᱟᱯᱮ ᱦᱚᱸ ᱡᱚᱲᱟᱣ ᱛᱟᱦᱮᱱ ᱛᱟᱵᱚᱱ ᱯᱮ᱾ ᱯᱷᱩᱞ ᱵᱷᱤᱰᱤᱭᱳ ᱱᱤᱭᱟᱹ ᱨᱮ ᱦᱟᱸᱜ ᱡᱟᱦᱟᱸ ᱯᱨᱳᱢᱳ ᱵᱷᱤᱰᱤᱭᱳ ᱠᱟᱱᱟ ᱚᱱᱟ ᱨᱮᱭᱟᱜ ᱞᱤᱝᱠ ᱦᱚᱸᱯᱮ ᱧᱟᱢ ᱫᱟᱲᱮᱭᱟᱜᱼᱟ᱾ ᱛᱚ ᱫᱮᱞᱟ ᱛᱚᱵᱮ ᱱᱟᱥᱮ ᱵᱷᱤᱰᱤᱭᱳ ᱠᱞᱤᱯ ᱵᱚᱱ ᱧᱮᱞ ᱜᱮ ᱟᱨ ᱪᱮᱫ ᱞᱮᱠᱟ ᱡᱷᱩᱢᱠᱟᱣ ᱠᱟᱱᱟ ᱥᱮ ᱵᱟᱝ ᱯᱩᱨᱟᱹ ᱰᱤᱴᱮᱞᱥ ᱛᱮᱵᱚᱱ ᱵᱟᱲᱟᱭ ᱞᱮᱜᱮ᱾ ᱩᱱᱤ ᱡᱤᱱᱥ ᱵᱟᱞᱤ, ᱩᱱᱤ ᱥᱩᱨᱩ ᱵᱟᱞᱤ, ᱩᱱᱤ ᱡᱤᱱᱥ ᱵᱟᱞᱤ, ᱥᱩᱨᱩ ᱵᱟᱞᱤ, ᱫᱤᱞ ᱵᱟᱞᱤ, ᱥᱟᱸᱜᱟᱛ ᱠᱩᱲᱤ ᱜᱮ᱾ ᱩᱱᱤ ᱡᱤᱱᱥ ᱵᱟᱞᱤ, ᱥᱩᱨᱩ ᱵᱟᱞᱤ, ᱫᱤᱞ ᱵᱟᱞᱤ, ᱥᱟᱸᱜᱟᱛ ᱠᱩᱲᱤ ᱜᱮ᱾ ᱛᱚ ᱜᱟᱛᱮ ᱠᱚ, ᱡᱟᱦᱟᱸ ᱮᱦᱚᱵ ᱛᱟᱨ ᱵᱷᱤᱰᱤᱭᱳ ᱠᱞᱤᱯ ᱵᱚᱱ ᱧᱮᱞ ᱠᱮᱫ, ᱡᱟᱦᱟᱸ ᱫᱚ ᱟᱹᱰᱤ ᱡᱷᱩᱢᱠᱟ ᱟᱹᱭᱠᱟᱹᱣ ᱮᱱᱟ, ᱢᱚᱱᱮ ᱨᱮᱦᱚᱸ ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱚᱱᱟ ᱵᱷᱤᱰᱤᱭᱳ ᱧᱩᱛᱩᱢ ᱫᱚᱠᱚ ᱫᱚᱦᱚ ᱠᱟᱜ ᱛᱟᱦᱮᱱᱟ AI ᱣᱟᱞᱟ ᱯᱷᱳᱴᱳ᱾ ᱚᱱᱟ ᱤᱭᱠᱷᱟᱹ ᱛᱮᱜᱮ ᱠᱚ ᱫᱚᱦᱚ ᱠᱟᱜ ᱛᱟᱦᱮᱱᱟ, ᱪᱮᱫᱟᱜ ᱥᱮ ᱱᱮᱛᱟᱨ ᱫᱚ AI ᱡᱟᱢᱟᱱᱟ ᱠᱟᱱᱟ, ᱚᱱᱟ ᱤᱭᱠᱷᱟᱹ ᱛᱮ AI ᱣᱟᱞᱟ ᱯᱷᱳᱴᱳ ᱠᱚ ᱵᱮᱱᱟᱣ ᱠᱟᱜ ᱛᱟᱵᱚᱱᱟ, ᱱᱚᱝᱠᱟ ᱴᱟᱭᱴᱮᱞ ᱠᱚ ᱮᱢ ᱠᱟᱜ ᱛᱟᱵᱚᱱᱟ᱾ ᱥᱟᱶᱛᱮ ᱥᱤᱝᱜᱟᱨ ᱫᱚ ᱠᱟᱱ ᱛᱟᱵᱚᱱᱟ DJ ᱥᱤᱠᱮᱢ ᱥᱟᱶᱛᱮ ᱯᱚᱭᱨᱟᱱᱤ ᱥᱚᱨᱮᱱ, ᱟᱨ ᱞᱤᱨᱤᱠᱥ ᱫᱚ ᱥᱟᱡᱟᱣ ᱠᱟᱜ ᱛᱟᱵᱚᱱᱟ ᱫᱷᱟᱨᱢᱟ ᱵᱟᱥᱠᱮ, ᱥᱟᱶᱛᱮ ᱠᱚᱢᱯᱳᱡᱽ ᱠᱟᱜ ᱛᱟᱵᱚᱱᱟ ᱱᱤᱭᱟᱹ ᱫᱚ ᱫᱷᱟᱨᱢᱟ ᱵᱟᱥᱠᱮ ᱜᱮ, ᱟᱨ ᱢᱤᱣᱡᱤᱠ ᱞᱮᱵᱮᱞ ᱫᱚ ᱠᱟᱱ ᱛᱟᱵᱚᱱᱟ ᱥᱮ ᱢᱤᱠᱥᱤᱝ ᱢᱟᱥᱴᱟᱨ ᱠᱟᱜ ᱛᱟᱵᱚᱱᱟ ᱱᱤᱭᱟᱹ ᱫᱚ DJ ᱥᱤᱠᱮᱢ ᱥᱮᱫ ᱠᱷᱚᱡ ᱠᱟᱱᱟ᱾ ᱛᱚ ᱜᱟᱛᱮ ᱠᱚ, ᱱᱤᱭᱟᱹ ᱫᱚ ᱯᱚᱭᱥᱟ ᱴᱟᱠᱟ ᱠᱷᱚᱨᱪᱟ ᱠᱟᱜ ᱛᱟᱦᱮᱱᱟ ᱡᱟᱦᱟᱸ ᱫᱚ ᱠᱮᱪᱟᱜ ᱥᱟᱠᱟᱢ ᱴᱤᱢ ᱠᱟᱱᱟ ᱠᱚ, ᱟᱨ ᱱᱤᱭᱟᱹ ᱜᱮ ᱪᱮᱱᱮᱞ ᱨᱮᱱ ᱳᱱᱟᱨ ᱠᱟᱱᱟᱭ, ᱩᱱᱤ ᱜᱮ ᱱᱤᱭᱟᱹ ᱨᱮᱫᱚᱭ ᱯᱨᱚᱰᱟᱠᱥᱚᱱ ᱞᱮᱠᱟ ᱛᱮᱫᱚ ᱯᱚᱭᱥᱟ ᱴᱟᱠᱟ ᱫᱚᱭ ᱠᱷᱚᱨᱪᱟ ᱠᱟᱜ ᱛᱟᱦᱮᱱᱟ᱾ ᱥᱟᱶᱛᱮ ᱵᱷᱤᱰᱤᱭᱳ ᱠᱨᱮᱰᱤᱴ ᱨᱮᱫᱚ ᱢᱮᱱᱟᱭ ᱛᱟᱵᱚᱱᱟ ᱥᱮ ᱱᱚᱝᱠᱟ ᱰᱟᱭᱨᱮᱠᱴᱚᱨ ᱞᱮᱠᱟ ᱫᱚ ᱢᱮᱱᱟᱭ ᱛᱟᱵᱚᱱᱟ ᱪᱷᱩᱴᱩ ᱞᱳᱦᱟᱨ, ᱟᱨ ᱵᱟᱲᱟᱭ ᱜᱮᱭᱟ ᱩᱱᱤᱭᱟᱜ ᱰᱟᱭᱨᱮᱠᱴᱚᱨ ᱫᱚ ᱟᱹᱰᱤ ᱦᱮᱵᱤ ᱜᱮ ᱛᱟᱦᱮᱱ ᱛᱟᱭᱟ᱾ ᱛᱚ ᱱᱩᱭ ᱜᱮ ᱰᱟᱭᱨᱮᱠᱴᱚᱨ ᱠᱟᱱ ᱛᱟᱵᱚᱱᱟ, ᱮᱥᱤᱥᱴᱮᱱᱴ ᱟᱨ ᱠᱳᱨᱤᱭᱳᱜᱨᱟᱯᱷᱟᱨ ᱫᱚ ᱠᱟᱱᱟᱭ ᱫᱮᱵᱟ, ᱟᱨ ᱥᱟᱶᱛᱮ ᱢᱮᱠᱟᱯ ᱠᱟᱱ ᱛᱟᱵᱚᱱᱟ ᱡᱟᱦᱟᱸ ᱫᱚ ᱢᱮᱠᱟᱯ ᱵᱟᱲᱟ ᱠᱚᱣᱟᱭ ᱪᱮᱦᱨᱟ ᱠᱚ ᱧᱮᱞᱚᱜ ᱞᱟᱹᱜᱤᱫ, ᱩᱱᱠᱩ ᱫᱚ ᱨᱚᱵᱤ ᱥᱤᱝ ᱥᱟᱫᱟᱨ ᱠᱟᱱᱟᱭ᱾ ᱥᱟᱶᱛᱮ ᱰᱚᱵ ᱟᱠᱟᱫ ᱛᱟᱵᱚᱱᱟ ᱱᱩᱭ ᱫᱚ ᱥᱤᱵᱟ ᱥᱟᱶᱛᱮ ᱟᱝᱜᱽᱨᱟᱭ ᱥᱟᱶᱛᱮ RBK entertainment ᱥᱮᱫ ᱠᱷᱚᱡ᱾ AI ᱵᱟᱞᱟ ᱯᱷᱳᱴᱳ ᱧᱮᱞᱛᱮ ᱤᱥᱠ ᱦᱩᱭ ᱞᱮᱱ, ᱤᱱᱥᱴᱟ ᱨᱮ ᱥᱴᱳᱨᱤ ᱞᱟᱵᱷ ᱥᱟᱨᱪ ᱜᱚᱫ ᱞᱮᱱ᱾ ᱦᱟᱸ, AI ᱵᱟᱞᱟ ᱯᱷᱳᱴᱳ ᱧᱮᱞᱛᱮ ᱤᱥᱠ ᱦᱩᱭ ᱞᱮᱱ, ᱤᱱᱥᱴᱟ ᱨᱮ ᱥᱴᱳᱨᱤ ᱞᱟᱵᱷ ᱥᱴᱟᱨᱴ ᱜᱚᱫ ᱞᱮᱱ᱾ ᱧᱟᱯᱟᱢ ᱵᱤᱫᱟᱹᱞ ᱛᱮ ᱥᱟᱢᱟᱝ ᱨᱮ ᱢᱟᱹᱭ ᱫᱮᱭᱟ ᱠᱮᱫ, ᱫᱮᱭᱟ ᱜᱟᱛᱮ ᱠᱚ, ᱱᱤᱭᱟᱹ ᱫᱚ DI ᱠᱟᱫᱟ ᱫᱤᱯᱚᱠ ᱜᱳᱰᱟᱥᱟᱨᱟ, ᱟᱨ ᱠᱟᱥᱴᱚᱢ ᱰᱤᱡᱟᱭᱤᱱ ᱠᱟᱫᱟ, ᱡᱟᱦᱟᱸ ᱰᱤᱡᱟᱭᱤᱱ ᱠᱚ ᱛᱟᱦᱮᱱ ᱛᱟᱠᱚᱣᱟ ᱩᱱᱠᱩᱣᱟᱜ ᱰᱨᱮᱥ ᱠᱚ, ᱩᱱᱤ ᱫᱚ ᱢᱩᱱᱤ ᱰᱤᱡᱟᱭᱤᱱᱥ ᱠᱟᱱᱟᱭ, ᱟᱨ ᱯᱨᱚᱰᱟᱠᱥᱚᱱ ᱦᱮᱰ ᱫᱚ ᱠᱟᱱᱟᱭ ᱟᱨᱭᱟ ᱞᱳᱦᱟᱨ᱾ ᱛᱚ ᱜᱟᱛᱮ ᱠᱚ, ᱱᱤᱭᱟᱹ ᱫᱚ ᱠᱚᱥᱴᱤᱭᱩᱢ ᱢᱮᱱᱮᱡᱽ ᱠᱟᱫ ᱛᱟᱵᱚᱱᱟ, ᱡᱟᱦᱟᱸ ᱫᱚ ᱠᱤᱪᱨᱤᱡ ᱠᱚᱨᱮᱱᱟᱜ, ᱩᱱᱤ ᱫᱚ ᱥᱤᱵᱟᱢ ᱫᱤᱜᱚᱢ ᱠᱟᱱᱟᱭ, ᱟᱨ ᱵᱷᱤᱰᱤᱭᱳ ᱢᱮᱠᱤᱝ ᱠᱟᱫ ᱛᱟᱵᱚᱱᱟ ᱱᱤᱭᱟᱹ ᱫᱚ ᱯᱨᱚᱰᱟᱠᱥᱚᱱ ᱠᱟᱫᱟ RBK entertainment ᱥᱮᱫ ᱠᱷᱚᱱ ᱠᱟᱱᱟᱭ᱾ ᱛᱚ ᱜᱟᱛᱮ, ᱟᱨᱴᱤᱥᱴ ᱵᱟᱨ ᱞᱮᱠᱟ ᱫᱚ ᱢᱮᱱᱟᱜ ᱛᱟᱵᱚᱱᱟ RBK entertainment. ᱛᱚ ᱜᱟᱛᱮ ᱠᱚ, ᱱᱤᱭᱟᱹ ᱫᱚ ᱦᱟᱸᱜ ᱯᱷᱩᱞ ᱵᱷᱤᱰᱤᱭᱳ ᱦᱟᱸᱜ ᱠᱚ ᱨᱤᱞᱤᱡᱽ ᱛᱟᱵᱚᱱᱟ᱾ ᱱᱤᱛᱚᱜ ᱫᱚ ᱯᱨᱳᱢᱳ ᱵᱷᱤᱰᱤᱭᱳ ᱯᱷᱤᱞᱦᱟᱞ ᱢᱮᱱᱟᱜᱼᱟ, ᱡᱟᱦᱟᱸ ᱫᱚ ᱱᱤᱭᱟᱹ ᱫᱚ ᱠᱮᱪᱟᱜ ᱥᱟᱠᱟᱢ ᱯᱨᱚᱰᱟᱠᱥᱚᱱ ᱤᱭᱩᱴᱩᱵᱽ ᱪᱮᱱᱮᱞ ᱠᱚ ᱟᱯᱞᱳᱰ ᱠᱟᱫ ᱛᱟᱵᱚᱱᱟ ᱛᱮᱦᱮᱧ ᱥᱮᱛᱟᱜ ᱜᱮ᱾ ᱛᱚ ᱚᱱᱟ ᱤᱭᱠᱷᱟᱹᱛᱮ ᱟᱹᱰᱤ ᱞᱚᱜᱚᱱ ᱜᱮ ᱱᱤᱭᱟᱹ ᱟᱯᱰᱮᱴ ᱤᱧ ᱞᱟᱹᱭ ᱟᱵᱚᱱ ᱠᱟᱱ ᱛᱟᱵᱚᱱᱟ᱾ I hope ᱛᱮᱦᱮᱧᱟᱜ ᱵᱷᱤᱰᱤᱭᱳ ᱯᱮ ᱠᱩᱥᱤᱭᱟᱜ ᱠᱟᱱ ᱜᱮᱭᱟ ᱡᱟᱹᱱᱤᱡ, ᱟᱨ ᱠᱩᱥᱤᱭᱟᱜ ᱠᱟᱱ ᱠᱷᱟᱱ ᱰᱤᱥᱠᱨᱤᱯᱥᱚᱱ ᱞᱟᱛᱟᱨ ᱨᱮ ᱪᱟᱞᱟᱜ ᱛᱟᱵᱚᱱ ᱯᱮ, ᱰᱤᱥᱠᱨᱤᱯᱥᱚᱱ ᱞᱟᱛᱟᱨ ᱨᱮ ᱢᱤᱫᱴᱮᱱ ᱞᱤᱝᱠ ᱢᱮᱱᱟᱜᱼᱟ, ᱞᱤᱝᱠ ᱨᱮ ᱠᱞᱤᱠ ᱛᱟᱵᱚᱱ ᱯᱮ, ᱟᱨ ᱡᱟᱦᱟᱸ ᱵᱷᱤᱰᱤᱭᱳ ᱱᱤᱛᱚᱜ ᱵᱚᱱ ᱧᱮᱞ ᱠᱮᱫ AI ᱣᱟᱞᱟ ᱯᱷᱳᱴᱳ, ᱚᱱᱟ ᱯᱷᱩᱞ ᱵᱷᱤᱰᱤᱭᱳ ᱧᱮᱞ ᱛᱟᱵᱚᱱ ᱯᱮ᱾ I hope ᱛᱮᱦᱮᱧᱟᱜ ᱵᱷᱤᱰᱤᱭᱳ ᱯᱮ ᱠᱩᱥᱤᱭᱟᱜ ᱜᱮᱭᱟ ᱡᱟᱹᱱᱤᱡ, ᱡᱟᱦᱟᱱᱟᱜ ᱨᱤᱡᱚᱱ ᱛᱮᱜᱮ᱾ ᱛᱚ ᱠᱩᱥᱤᱭᱟᱜ ᱠᱟᱱ ᱠᱷᱟᱱ ᱞᱟᱭᱤᱠ, ᱥᱮᱭᱟᱨ, ᱠᱚᱢᱮᱱᱴ, ᱥᱟᱵᱥᱠᱨᱟᱭᱤᱵ ᱵᱟᱲᱟ ᱠᱟᱛᱟ ᱵᱚᱱ ᱯᱮ, ᱟᱨ ᱡᱟᱹᱥᱛᱤ ᱜᱮ ᱡᱟᱹᱥᱛᱤ ᱱᱤᱭᱟᱹ ᱵᱷᱤᱰᱤᱭᱳ ᱥᱮᱭᱟᱨ ᱛᱟᱵᱚᱱ ᱯᱮ, ᱥᱟᱶᱛᱮ ᱠᱮᱪᱟᱜ ᱥᱟᱠᱟᱢ ᱯᱨᱚᱰᱟᱠᱥᱚᱱ ᱤᱭᱩᱴᱩᱵᱽ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱛᱚ ᱢᱟ ᱛᱚᱵᱮ ᱛᱮᱦᱮᱧᱟᱜ ᱟᱯᱰᱮᱴ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱫᱟᱨᱟᱭ ᱛᱮ ᱤᱧ ᱵᱟᱲᱟᱭ ᱦᱚᱪᱚᱧ ᱯᱮ᱾ ᱧᱟᱯᱟᱢ ᱵᱚᱱ ᱱᱮᱠᱥᱴ ᱵᱷᱤᱰᱤᱭᱳ ᱨᱮ ᱦᱟᱸᱜ, ᱟᱹᱰᱤ ᱫᱷᱟᱢᱟᱠᱟᱫᱟᱨ ᱵᱷᱤᱰᱤᱭᱳ ᱟᱹᱜᱩ ᱠᱟᱛᱮ ᱜᱮ᱾ ᱢᱟ ᱛᱚᱵᱮ ᱢᱩᱪᱟᱹᱫ ᱨᱮ ᱡᱚᱛᱚ ᱜᱮ ᱡᱚᱦᱟᱨ ᱟᱨ ᱵᱟᱭ᱾